ᱚᱱᱠᱟ ᱫᱚ ᱵᱟᱝ, ᱤᱭᱟᱹ ᱨᱟᱠᱟᱵ ᱢᱮ, ᱨᱟᱠᱟᱵ ᱢᱮ᱾ ᱠᱷᱟᱱ ᱞᱚᱞᱚ ᱞᱚᱞᱚ ᱪᱚᱯ, ᱥᱤᱸᱜᱟᱲᱟ᱾ ᱚᱱᱟ ᱠᱚᱨᱮ ᱥᱮ? ᱟᱢ, ᱟᱢ, ᱟᱢ᱾ ᱡᱚᱛᱚ ᱠᱚᱜᱮ ᱡᱚᱦᱟᱨ ᱟᱨ ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱱᱤᱛᱚᱜ 7:30 ᱵᱟᱡᱟᱜ ᱠᱟᱱᱟ᱾ ᱛᱚ ᱤᱧᱟᱹᱜ ᱫᱚᱯᱮ ᱵᱟᱲᱟᱭ ᱜᱮᱭᱟ ᱰᱮᱭᱞᱤ ᱨᱩᱴᱤᱱ, ᱵᱟᱹᱵᱩ ᱥᱠᱩᱞᱤᱧ ᱫᱚᱦᱚ ᱦᱚᱴᱚ ᱠᱟᱭᱟ, ᱚᱸᱰᱮ ᱠᱷᱚᱱᱟᱜ ᱦᱮᱡ ᱠᱟᱛᱮ ᱡᱚᱛᱚ ᱠᱤᱪᱷᱩᱧ ᱠᱟᱹᱢᱤ ᱛᱤᱧᱟ᱾ ᱟᱨ ᱱᱚᱜᱼᱚᱭ ᱵᱷᱤᱰᱤᱭᱳᱧ ᱥᱩᱨᱩᱭᱟ ᱟᱯᱮ ᱠᱚ ᱥᱟᱞᱟᱜ ᱛᱮ ᱨᱚᱯᱚᱲ ᱞᱟᱹᱜᱤᱫ᱾ ᱛᱚ ᱴᱷᱤᱠ ᱜᱮᱭᱟ, ᱛᱚᱵᱮ ᱡᱚᱛᱚ ᱦᱚᱲ ᱜᱮ ᱡᱚᱲᱟᱣ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱚ ᱢᱟᱲᱟᱝ ᱥᱮᱫ ᱧᱮᱞ ᱤᱫᱤ ᱛᱟᱵᱚᱱ ᱯᱮ ᱪᱮᱫ ᱠᱚᱧ ᱪᱤᱠᱟᱹᱭᱮᱫᱟ ᱥᱟᱨᱟᱫᱤᱱ ᱨᱮ᱾ ᱛᱚ ᱪᱚᱞᱚ ᱛᱚᱵᱮ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱛᱚᱵᱮ ᱪᱚᱞᱚ ᱴᱷᱤᱠ ᱜᱮᱭᱟ, ᱡᱚᱢᱟᱜ ᱠᱚ ᱠᱟᱹᱴᱤᱡ ᱵᱮᱱᱟᱣ ᱦᱩᱭ ᱞᱮᱱ ᱜᱮ᱾ ᱥᱮᱛᱟᱜ ᱨᱮᱱᱟᱜ ᱡᱚᱢᱟᱜ ᱫᱚ ᱥᱮᱛᱟᱜ ᱨᱮᱜᱮ ᱵᱮᱱᱟᱣ ᱦᱩᱭᱩᱜᱼᱟ᱾ ᱛᱚ ᱴᱷᱤᱠ ᱜᱮᱭᱟ, ᱪᱚᱞᱚ ᱵᱮᱱᱟᱣ ᱦᱩᱭ ᱞᱮᱱ ᱜᱮ᱾ ᱟᱨ ᱱᱚᱜᱼᱚᱭ ᱤᱧ ᱵᱟᱲᱜᱮ ᱨᱤᱧ ᱵᱚᱞᱚ ᱟᱠᱟᱱᱟ᱾ ᱱᱚᱸᱰᱮ ᱠᱷᱚᱱᱟᱜ ᱜᱮ ᱵᱷᱤᱰᱤᱭᱳᱧ ᱥᱩᱨᱩᱭᱟ, ᱱᱚᱸᱰᱮ ᱠᱷᱚᱱᱟᱜ ᱜᱮ ᱵᱷᱟᱜᱮ ᱢᱟᱱᱮ ᱧᱮᱞᱚᱜᱼᱟ᱾ ᱛᱚ ᱪᱚᱞᱚ᱾ ᱨᱩᱴᱤᱧ ᱵᱮᱱᱟᱣ ᱮᱫᱟ᱾ ᱟᱨ ᱟᱞᱮ ᱫᱚ ᱱᱚᱝᱠᱟ ᱥᱩᱱᱩᱢᱟᱜᱼᱟ ᱞᱮ ᱨᱩᱴᱤ ᱨᱮ, ᱛᱚ ᱵᱟᱝᱠᱷᱟᱱ ᱚᱠᱚᱭ ᱦᱚᱸ ᱵᱟᱠᱚ ᱠᱩᱥᱤᱭᱟᱜᱼᱟ, ᱵᱟᱹᱵᱩ ᱦᱚᱸ ᱵᱟᱭ ᱠᱩᱥᱤᱭᱟᱜᱼᱟ, ᱵᱟᱹᱵᱩ ᱟᱡ ᱵᱟ ᱦᱚᱸ ᱵᱟᱝ, ᱟᱨ ᱤᱧ ᱦᱚᱸ ᱵᱟᱹᱧ ᱠᱩᱥᱤᱭᱟᱜ ᱜᱮᱭᱟ᱾ ᱛᱚ ᱨᱩᱴᱤ ᱨᱮ ᱱᱚᱝᱠᱟ ᱦᱟᱞᱠᱟ ᱦᱟᱞᱠᱟ ᱥᱩᱱᱩᱢ ᱞᱮ ᱡᱚᱫᱟᱜᱼᱟ, ᱛᱚᱵᱮᱱᱟ ᱢᱟᱱᱮ ᱡᱚᱢᱟᱞᱮ᱾ ᱱᱚᱝᱠᱟ ᱦᱟᱞᱠᱟ ᱦᱟᱞᱠᱟ ᱥᱩᱱᱩᱢᱤᱧ ᱡᱚᱫ ᱠᱟᱣᱫᱟ ᱜᱚᱴᱟ ᱫᱷᱟᱨᱮ ᱜᱮ᱾ ᱟᱨ ᱥᱩᱱᱩᱢᱟᱜ ᱠᱷᱟᱱ ᱵᱷᱟᱜᱮ ᱧᱚᱜ ᱵᱩᱡᱷᱟᱹᱜᱼᱟ ᱡᱚᱢ ᱨᱮᱦᱚᱸ᱾ ᱟᱨ ᱟᱞᱮ ᱫᱚ ᱵᱟᱞᱮ ᱠᱩᱥᱤᱭᱟᱜᱼᱟ ᱚᱱᱠᱟ, ᱢᱟᱱᱮ ᱥᱩᱫᱷᱩ ᱮᱠᱷᱮᱱ ᱨᱩᱴᱤ ᱫᱚ, ᱡᱩᱫᱤ ᱥᱩᱱᱩᱢ ᱵᱟᱢ ᱡᱚᱫᱟᱜᱼᱟ, ᱵᱤᱱᱟᱹ ᱥᱩᱱᱩᱢ ᱛᱮ ᱤᱥᱤᱱ ᱞᱮᱠᱷᱟᱱ ᱵᱟᱞᱮ ᱠᱩᱥᱤᱭᱟᱜ ᱜᱮᱭᱟ᱾ ᱛᱚ ᱡᱷᱚᱛᱚ ᱦᱚᱲ ᱜᱮ ᱟᱞᱮ ᱫᱚ ᱱᱚᱝᱠᱟ ᱜᱮ ᱥᱩᱱᱩᱢ ᱟᱛᱮᱫ ᱜᱮᱞᱮ ᱡᱚᱢᱟ᱾ ᱛᱚ ᱴᱷᱤᱠ ᱜᱮᱭᱟ, ᱛᱚᱵᱮ ᱤᱥᱤᱱ ᱞᱮᱜᱤᱧ᱾ ᱛᱚ ᱱᱚᱜᱼᱚᱭ ᱵᱟᱱᱟ ᱦᱚᱲ ᱪᱟ ᱧᱩ ᱞᱤᱧ ᱫᱩᱲᱩᱵ ᱟᱠᱟᱱᱟ᱾ ᱛᱚ ᱩᱱᱤ ᱧᱮᱞᱮ ᱯᱮ ᱪᱮᱠᱟᱭ ᱵᱮᱥᱛᱚ ᱟᱠᱟᱱᱟ ᱥᱮᱛᱟᱜ ᱥᱮᱛᱟᱜ ᱜᱮ᱾ ᱡᱚᱢ ᱧᱩ ᱠᱟᱛᱮ ᱠᱟᱹᱢᱤ ᱵᱟᱹᱱᱩᱜ ᱛᱟᱭᱟ, ᱱᱩᱭᱟᱜ ᱫᱚ ᱪᱮᱫ ᱛᱟᱭ ᱠᱟᱹᱢᱤ? ᱛᱚ ᱱᱚᱜᱼᱚᱭ ᱨᱩᱴᱤ ᱛᱚ ᱵᱮᱱᱟᱣ ᱠᱮᱜ ᱤᱧ, ᱱᱚᱣᱟ ᱜᱮ ᱱᱤᱛᱚᱜ ᱞᱚᱞᱚ ᱞᱚᱞᱚ ᱞᱤᱧ ᱱᱟᱥᱛᱟᱜ ᱠᱟᱱᱟ᱾ ᱵᱟᱹᱵᱩ ᱢᱟ ᱥᱠᱩᱞᱮ ᱪᱟᱞᱟᱣ ᱠᱟᱱᱟ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱡᱚᱢᱟᱢ ᱥᱮ ᱵᱟᱢ ᱡᱚᱢᱟ ᱥᱮ ᱤᱧ ᱡᱚᱢ ᱪᱟᱵᱟᱭ ᱛᱟᱭᱟ? ᱧᱮᱞᱮ ᱠᱟᱱᱟ ᱯᱮ ᱛᱤᱱᱟᱹᱜ ᱵᱮᱥᱛᱚ ᱠᱟᱱᱟ, ᱡᱚᱢ ᱪᱟᱵᱟᱭ ᱛᱟᱭᱟᱹᱧ ᱡᱚᱛᱚ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱛᱚ ᱱᱩᱭ ᱧᱮᱞᱮ ᱯᱮ, ᱮᱛᱚ ᱡᱟᱹᱯᱤᱫᱟᱭ, ᱮᱛᱚ ᱡᱟᱹᱯᱤᱫᱟᱭ, ᱱᱤᱛᱚᱜ ᱵᱮᱨᱮᱫ ᱠᱟᱱᱟ᱾ ᱤᱧ ᱡᱚᱛᱚ ᱠᱤᱪᱷᱩ ᱠᱟᱹᱢᱤ ᱦᱩᱭ ᱟᱠᱟᱱ ᱛᱤᱧᱟ, ᱨᱩᱴᱤ ᱠᱚ ᱵᱮᱱᱟᱣ ᱦᱩᱭᱮᱱ ᱛᱤᱧᱟ, ᱱᱤᱛᱚᱜ ᱫᱟᱹᱛᱟᱹᱱᱤ ᱦᱩᱛᱩᱢᱮᱱ ᱛᱮ ᱟᱨᱟᱢ ᱥᱮ ᱱᱤᱛᱚᱜ ᱡᱚᱢᱟᱭ᱾ ᱪᱮᱫ ᱦᱚᱸ ᱵᱟᱭ ᱠᱟᱹᱢᱤᱭᱟ, ᱪᱟ ᱦᱚᱸ ᱵᱟᱭ ᱵᱮᱱᱟᱣᱟ, ᱪᱟ ᱵᱮᱱᱟᱣ ᱦᱚᱸ ᱵᱟᱭ ᱜᱚᱲᱚᱣᱟᱹᱧᱟ᱾ ᱡᱚᱢᱮᱫ ᱯᱮ, ᱧᱮᱞᱮᱫ ᱯᱮ ᱡᱚᱢ, ᱵᱤᱨᱟᱴ ᱟᱨᱟᱢ ᱛᱟᱭ᱾ ᱵᱮᱱᱟᱣᱟᱭ ᱢᱮ, ᱠᱷᱟᱹᱞᱤ ᱟᱡ ᱫᱚ ᱡᱚᱢᱟᱭ᱾ ᱥᱮ ᱵᱟᱝ ᱞᱚᱜᱟᱭ ᱵᱮᱱᱟᱣ ᱦᱚᱸ᱾ ᱡᱷᱚᱛᱚ ᱠᱟᱹᱢᱤ ᱜᱮ ᱯᱨᱟᱭ ᱦᱩᱭ ᱟᱠᱟᱱ ᱛᱤᱧᱟ᱾ ᱛᱚ ᱠᱟᱹᱢᱤ ᱠᱟᱹᱢᱤ ᱛᱮᱜᱮ ᱱᱚᱜᱼᱚᱭ ᱱᱤᱛᱚᱜ 10ᱴᱟ ᱵᱟᱡᱟᱣ ᱮᱱᱟ᱾ ᱛᱚ ᱵᱟᱹᱵᱩ ᱟᱡ ᱵᱟᱵᱟ ᱪᱟᱞᱟᱣ ᱮᱱᱟ ᱟᱹᱜᱩ᱾ ᱛᱚ ᱩᱱᱤ ᱢᱮᱱᱟᱭ ᱛᱮ ᱤᱧᱟᱹᱜ ᱦᱚᱸ ᱦᱚᱨᱚᱵᱚᱨᱚ ᱵᱟᱝ ᱦᱩᱭᱩᱜ ᱠᱟᱱ ᱛᱤᱧᱟ, ᱵᱟᱠᱷᱟᱱ ᱫᱚ ᱱᱤᱛᱚᱜ ᱜᱮ ᱢᱟᱱᱮ ᱥᱮᱱ ᱦᱩᱭ ᱠᱚᱜ ᱛᱤᱧᱟ᱾ ᱛᱚ ᱚᱲᱟᱜ ᱢᱩᱪᱷᱟᱹ ᱢᱩᱪᱷᱤ ᱠᱚ ᱢᱟᱱᱮ ᱡᱷᱚᱛᱚ ᱜᱮ ᱦᱩᱭ ᱠᱟᱱ ᱛᱤᱧᱟ᱾ ᱟᱨ ᱚᱱᱟᱜᱮ ᱩᱱᱠᱤᱱᱤᱧ ᱛᱟᱺᱜᱤᱭᱮᱫ ᱠᱤᱱᱟ, ᱛᱤᱨᱮᱠᱤᱱ ᱦᱤᱡᱩᱜ ᱠᱟᱱᱟ᱾ ᱛᱚ ᱩᱱᱠᱤᱱ ᱠᱤᱱ ᱦᱮᱡ ᱞᱮᱱᱠᱷᱟᱱ ᱜᱮ ᱦᱟᱸᱜ ᱛᱚ ᱵᱟᱹᱵᱩ ᱦᱟᱸᱜ ᱤᱧ ᱛᱩᱯᱩᱭᱮᱭᱟ᱾ ᱟᱨ ᱤᱧᱟᱹᱜ ᱢᱟᱱᱮ ᱱᱚᱣᱟ ᱫᱚ ᱰᱮᱭᱞᱤ ᱨᱮᱱᱟᱜ ᱠᱟᱹᱢᱤ ᱠᱟᱱ ᱛᱤᱧᱟ᱾ ᱩᱱᱤ ᱥᱠᱩᱞ ᱠᱷᱚᱱᱮ ᱦᱤᱡᱩᱜᱼᱟ, ᱛᱩᱯᱩ ᱡᱚᱢ ᱦᱚᱪᱚ, ᱟᱨᱦᱚᱸ ᱯᱟᱲᱦᱟᱜ ᱤᱧ ᱠᱩᱞᱮᱭᱟ᱾ ᱛᱚ ᱴᱷᱤᱠ ᱜᱮᱭᱟ, ᱛᱚᱵᱮ ᱩᱱᱠᱤᱱ ᱠᱤᱱ ᱛᱟᱺᱜᱤ ᱞᱮᱠᱤᱱ ᱜᱮ ᱛᱤᱨᱮᱠᱤᱱ ᱦᱤᱡᱩᱜ ᱠᱟᱱᱟ᱾ ᱵᱟᱹᱵᱩ ᱛᱟᱹᱠᱤᱱ ᱠᱤᱱ ᱦᱮᱡ ᱮᱱᱟ ᱟᱨ ᱱᱚᱰᱮ ᱟᱞᱮ ᱚᱲᱟᱜ ᱥᱩᱨ ᱨᱮᱜᱮ, ᱛᱚ ᱟᱞᱮ ᱱᱚᱰᱮ ᱥᱩᱨ ᱨᱮᱜᱮ ᱫᱚᱠᱟᱱ ᱢᱮᱱᱟᱜᱼᱟ, ᱚᱸᱰᱮ ᱠᱤᱱ ᱦᱟᱛᱟᱣ ᱮᱫᱟ ᱪᱮᱫ ᱠᱚᱪᱚ᱾ ᱦᱮᱸ, ᱱᱟᱹᱠᱤᱱ ᱦᱮᱡ ᱱᱟᱹᱠᱤᱱ ᱵᱟᱹᱵᱩ ᱛᱟᱹᱠᱤᱱ᱾ ᱵᱮᱴᱩ ᱦᱮᱡ ᱱᱟᱢ? ᱪᱮᱫ ᱠᱚᱢ ᱦᱟᱛᱟᱣ ᱠᱟᱫᱟ? ᱪᱟᱴᱱᱤ᱾ ᱢᱟᱥᱮ᱾ ᱟᱨᱮ᱾ ᱛᱚ ᱱᱩᱠᱤᱱ ᱦᱮᱡ ᱱᱟᱹᱠᱤᱱ, ᱱᱩᱭ ᱵᱟᱹᱵᱩ ᱪᱮᱫ ᱮᱢ ᱦᱟᱛᱟᱣ ᱠᱟᱫᱟ ᱚᱱᱟ ᱞᱟᱦᱟ ᱞᱟᱹᱭ ᱟᱠᱚ ᱢᱮ ᱚᱱᱮ᱾ ᱪᱮᱫ ᱮᱢ ᱦᱟᱛᱟᱣ ᱠᱟᱫᱟ ᱢᱟᱥᱮ ᱩᱫᱩᱜ ᱟᱠᱚ ᱢᱮ᱾ ᱪᱮᱫ ᱠᱟᱱ ᱛᱟᱢᱟ ᱚᱱᱟ ᱫᱚ? ᱪᱟᱴᱱᱤ, ᱡᱟᱹᱱᱩᱢ ᱪᱟᱴᱱᱤ ᱟᱨ ᱩᱞ ᱪᱟᱴᱱᱤ ᱟᱨ ᱡᱚᱡᱚ ᱪᱟᱴᱱᱤ᱾ ᱪᱟᱴᱱᱤ ᱜᱮ ᱵᱮᱥᱤ ᱡᱚᱢᱟ, ᱡᱟᱹᱱᱩᱢ ᱪᱟᱴᱱᱤ, ᱩᱞ ᱪᱟᱴᱱᱤ ᱟᱨ ᱡᱚᱡᱚ ᱪᱟᱴᱱᱤ᱾ ᱟᱨ ᱵᱚᱦᱚᱜ ᱪᱤᱠᱟᱹᱛᱮ ᱫᱷᱩᱲᱤ ᱟᱠᱟᱱ ᱛᱟᱢᱟ ᱱᱚᱜᱼᱚᱭ? ᱵᱚᱦᱚᱜ ᱪᱤᱠᱟᱹᱛᱮ ᱫᱷᱩᱲᱤ ᱟᱠᱟᱱ ᱛᱟᱢᱟ? ᱪᱚᱞᱚ, ᱪᱚᱞᱚ, ᱵᱮᱜᱽ ᱠᱚ ᱫᱚᱦᱚ ᱞᱮᱛᱟᱢ, ᱪᱚᱞᱚ᱾ ᱪᱚ, ᱩᱫᱽᱜᱟᱹᱨᱮᱫ ᱠᱟᱱᱟᱭ᱾ ᱪᱚᱞᱚ, ᱛᱩᱯᱩ ᱢᱤᱭᱟᱹᱧ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ᱾ ᱟᱨ ᱱᱤᱛᱚᱜ 5ᱴᱟ ᱵᱟᱡᱟᱜ ᱠᱟᱱᱟ᱾ ᱛᱚ 5ᱴᱟ ᱠᱷᱚᱱᱟᱜ ᱵᱮᱥᱤ ᱠᱟᱱᱟ, 5ᱴᱟ 20 ᱜᱟᱱ ᱦᱚᱭᱛᱳ ᱦᱩᱭᱩᱜ ᱠᱟᱱᱟ ᱱᱤᱛᱚᱜ ᱫᱚ᱾ ᱮᱱᱟᱝ 5ᱴᱟ ᱨᱮ ᱩᱱᱫᱩᱧ ᱛᱮᱭᱟᱨᱚᱜ ᱠᱟᱱ ᱛᱟᱦᱮᱸᱜᱼᱟ᱾ ᱟᱨ ᱟᱞᱮ ᱠᱟᱹᱴᱤᱡ ᱵᱟᱡᱟᱨ ᱞᱮ ᱪᱟᱞᱟᱜ ᱞᱟᱹᱜᱤᱫᱼᱟ᱾ ᱛᱚ ᱪᱮᱫ ᱞᱟᱹᱜᱤᱫ ᱞᱮ ᱪᱟᱞᱟᱜ ᱞᱟᱹᱜᱤᱫᱼᱟ, ᱪᱮᱫ ᱠᱚᱞᱮ ᱦᱟᱛᱟᱣᱟ, ᱛᱚ ᱪᱚᱞᱚ ᱧᱮᱞ ᱛᱟᱵᱚᱱ ᱯᱮ᱾ ᱛᱚ ᱡᱚᱛᱚ ᱜᱤᱧ ᱥᱮᱭᱟᱨᱟ ᱟᱯᱮ ᱴᱷᱮᱱ᱾ ᱛᱚ ᱛᱮᱦᱮᱧ ᱫᱚ ᱤᱧ ᱮᱠᱞᱟ ᱫᱚ ᱵᱟᱹᱧ ᱪᱟᱞᱟᱜ ᱠᱟᱱᱟ, ᱡᱷᱚᱛᱚ ᱦᱚᱲ ᱜᱮᱞᱮ ᱪᱟᱞᱟᱜ ᱠᱟᱱᱟ᱾ ᱟᱨ ᱵᱟᱹᱵᱩ ᱛᱟᱹᱠᱤᱱ ᱫᱚᱠᱤᱱ ᱨᱮᱰᱤᱜ ᱠᱟᱱᱟ᱾ ᱛᱚ ᱪᱚᱞᱚ, ᱟᱨ ᱤᱧᱟᱹᱜ ᱞᱩᱠ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱯᱷᱟᱸᱠᱟ ᱯᱷᱟᱸᱠᱟ ᱧᱮᱞᱚᱜ ᱠᱟᱱᱟ᱾ ᱪᱮᱫ ᱠᱷᱟᱹᱛᱤᱨ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱵᱟᱹᱧ ᱥᱤᱸᱫᱩᱨ ᱠᱟᱱᱟ᱾ ᱛᱚ ᱵᱟᱹᱧ ᱥᱤᱸᱫᱩᱨ ᱠᱟᱱᱟ ᱱᱚᱣᱟ ᱠᱷᱟᱹᱛᱤᱨ ᱜᱮ᱾ ᱛᱚ ᱵᱟᱹᱧ ᱥᱤᱸᱫᱩᱨ ᱠᱟᱱᱟ ᱱᱚᱣᱟ ᱠᱷᱟᱹᱛᱤᱨ ᱜᱮ᱾ ᱛᱚ ᱟᱞᱮᱭᱟᱜ ᱵᱚᱝᱥᱚ ᱨᱮ ᱜᱚᱡ ᱟᱠᱟᱱ ᱛᱟᱞᱮᱭᱟ ᱠᱚ᱾ ᱛᱚ ᱚᱱᱟ ᱠᱚ ᱡᱚᱛᱚ ᱫᱤᱱ ᱠᱟᱹᱢᱤ ᱵᱟᱝ ᱦᱩᱭᱩᱜ ᱠᱟᱱᱟ ᱦᱟᱸᱜ, ᱩᱱᱟᱹᱜ ᱫᱤᱱ ᱫᱚ ᱦᱟᱸᱜ ᱱᱚᱝᱠᱟ ᱜᱮ ᱛᱟᱦᱮᱸ ᱦᱩᱭᱩᱜ ᱛᱤᱧᱟ ᱵᱤᱱᱟᱹ ᱥᱤᱸᱫᱩᱨ ᱛᱮᱜᱮ᱾ ᱞᱚᱜᱚᱱ ᱜᱮᱠᱚ ᱠᱟᱹᱢᱤᱭᱟ, ᱞᱟᱹᱭ ᱫᱟᱠᱚ ᱥᱚᱨᱦᱟᱭ ᱥᱮᱴᱮᱨᱚᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱛᱟᱵᱚᱱ ᱯᱮ ᱪᱮᱫ ᱠᱚᱞᱮ ᱦᱟᱛᱟᱣ ᱮᱫᱟ ᱦᱟᱸᱜ᱾ ᱛᱚ ᱦᱟᱛᱟᱣ ᱫᱚ ᱥᱮᱨᱚᱠᱚᱢ ᱫᱚ ᱪᱮᱫ ᱦᱚᱸ ᱵᱟᱝ, ᱠᱟᱹᱴᱤᱡ ᱫᱚᱨᱠᱟᱨ ᱢᱮᱱᱟᱜᱼᱟ᱾ ᱛᱚ ᱫᱚᱨᱠᱟᱨ ᱜᱮᱞᱮ ᱪᱟᱞᱟᱜ ᱠᱟᱱᱟ᱾ ᱟᱨ ᱛᱚ ᱚᱱᱟᱜᱮ ᱴᱷᱤᱠ ᱜᱮᱭᱟ, ᱪᱚᱞᱚ᱾ ᱠᱷᱟᱴᱚ ᱵᱮᱲᱟ ᱠᱟᱱᱟ, ᱢᱤᱫ ᱜᱷᱟᱹᱲᱤ ᱛᱮᱜᱮ ᱵᱮᱲᱟ ᱦᱚᱸᱭ ᱪᱟᱞᱟᱣ ᱪᱟᱵᱟᱜ ᱠᱟᱱᱟ᱾ 5ᱴᱟ ᱨᱮᱜᱮ ᱱᱚᱜᱼᱚᱭ ᱵᱮᱲᱟ ᱦᱚᱸᱭ ᱟᱬᱜᱚ ᱪᱟᱵᱟᱭᱮᱱᱟ᱾ ᱟᱨ 6ᱴᱟ ᱨᱮᱢᱟ ᱛᱚ ᱟᱹᱭᱩᱵ ᱩᱛᱟᱹᱨᱚᱜ ᱠᱟᱱᱟ᱾ ᱛᱚ ᱱᱚᱜᱼᱚᱭ ᱡᱟᱢᱟ ᱠᱚ ᱚᱱᱮ ᱢᱮᱱᱟᱜ ᱜᱮᱛᱤᱧᱟ, ᱛᱚ ᱱᱚᱣᱟ ᱠᱚᱧ ᱦᱟᱹᱨ ᱦᱚᱴᱚ ᱠᱟᱜ ᱞᱟᱹᱜᱤᱫᱼᱟ᱾ ᱵᱮᱲᱟ ᱰᱩᱵᱩᱡ ᱦᱟᱹᱵᱤᱡ ᱫᱚ ᱵᱟᱭᱨᱮ ᱨᱮ ᱡᱟᱢᱟ ᱠᱚ ᱵᱟᱠᱚ ᱫᱚᱦᱚᱭᱟ᱾ ᱛᱚ ᱚᱱᱟ ᱠᱚ ᱱᱤᱛ ᱤᱧ ᱥᱟᱢᱴᱟᱣ ᱦᱚᱴᱚ ᱠᱟᱜᱼᱟ, ᱤᱱ ᱛᱮᱜᱮ ᱵᱟᱹᱵᱩ ᱛᱟᱹᱠᱤᱱ ᱠᱤᱱ ᱨᱮᱰᱤᱜ ᱠᱟᱱᱟ᱾ ᱛᱚ ᱟᱫᱚ ᱞᱮ ᱪᱟᱞᱟᱜᱼᱟ᱾ ᱴᱷᱤᱠ ᱜᱮᱭᱟ, ᱛᱚᱵᱮ ᱪᱚᱞᱚ ᱥᱟᱢᱴᱟᱣ ᱚᱱᱟᱧ ᱥᱟᱢᱴᱟᱣ ᱜᱚᱫ ᱠᱟᱜ ᱜᱮ, ᱦᱟᱹᱨ ᱦᱚᱴᱚ ᱠᱟᱜ ᱤᱧ, ᱟᱨ ᱩᱱ ᱛᱮᱜᱮ ᱩᱱᱠᱤᱱ ᱠᱤᱱ ᱨᱮᱰᱤᱜ ᱠᱟᱱᱟ, ᱪᱟᱞᱟᱣ ᱦᱩᱭ ᱞᱮᱱ ᱜᱮ᱾ ᱛᱚ ᱪᱚᱞᱚ᱾ 5ᱴᱟ ᱨᱮᱜᱮ ᱯᱮ ᱧᱮᱞ ᱮᱫᱟ, ᱯᱩᱨᱟᱹ ᱟᱹᱭᱩᱵ ᱪᱟᱵᱟ ᱟᱠᱟᱱᱟ᱾ ᱵᱮᱲᱟ ᱢᱟ ᱰᱩᱵᱩᱡ ᱪᱟᱵᱟᱭᱮᱱᱟ 5:30ᱴᱟ ᱨᱮᱜᱮ᱾ ᱦᱤᱡᱩᱜ ᱵᱤᱱ ᱫᱮᱞᱟ ᱞᱚᱜᱚᱱ, ᱦᱮᱡ ᱠᱟᱛᱮ ᱟᱨᱚ ᱠᱟᱹᱢᱤ ᱦᱩᱭᱩᱜᱼᱟ, ᱫᱟᱠᱟ ᱩᱛᱩ ᱠᱚ ᱤᱥᱤᱱ ᱦᱩᱭᱩᱜᱼᱟ᱾ ᱪᱮᱫ ᱠᱚᱪᱚ ᱠᱤᱱ ᱪᱤᱠᱟᱹᱭᱮᱫ ᱛᱟᱹᱠᱤᱱᱟ ᱱᱤᱛᱚᱜ᱾ ᱫᱚᱠᱟᱱ ᱨᱤᱧ ᱫᱩᱲᱩᱵ ᱠᱟᱱᱟ, ᱵᱞᱟᱣᱩᱡᱽ ᱥᱤᱞᱟᱹᱭ ᱤᱧ ᱮᱢ ᱠᱟᱫᱟ, ᱛᱚ ᱚᱱᱟ ᱱᱤᱛᱚᱜ ᱜᱮᱠᱚ ᱥᱤᱞᱟᱹᱭ ᱠᱟᱹᱛᱤᱧ ᱠᱟᱱᱟ, ᱚᱱᱟ ᱠᱷᱟᱹᱛᱤᱨ ᱤᱧ ᱫᱩᱲᱩᱵ ᱠᱟᱱᱟ᱾ ᱟᱨ ᱵᱟᱹᱵᱩ ᱛᱟᱹᱠᱤᱱ ᱫᱚ ᱚᱱᱛᱮ ᱨᱮ ᱢᱮᱱᱟᱜ ᱠᱤᱱᱟ, ᱡᱚᱢ ᱦᱟᱛᱟᱣ ᱫᱟᱠᱤᱱ᱾ ᱱᱚᱰᱮ ᱜᱤᱧ ᱥᱤᱞᱟᱹᱭ ᱛᱤᱧᱟ ᱵᱮᱥᱤᱨ ᱵᱷᱟᱜᱽ ᱜᱮ ᱡᱚᱛᱚ ᱵᱞᱟᱣᱩᱡᱽ ᱜᱮ, ᱛᱚ ᱱᱚᱣᱟ ᱥᱤᱞᱟᱹᱭ ᱫᱟᱭ᱾ ᱦᱳᱭᱛᱚ᱾ ᱛᱚ ᱱᱚᱜᱼᱚᱭ ᱢᱤᱫᱴᱟᱝ ᱫᱚᱠᱟᱱ ᱨᱮ ᱢᱮᱱᱟᱜ ᱞᱮᱭᱟ, ᱞᱟᱹᱰᱩ ᱞᱮ ᱡᱚᱢ ᱮᱫᱟ᱾ ᱟᱞᱚᱢ, ᱟᱞᱚᱢ ᱦᱟᱞᱟᱝᱟ, ᱟᱞᱚᱢ ᱦᱟᱞᱟᱝᱟ᱾ ᱪᱚᱯ, ᱞᱚᱞᱚ ᱞᱚᱞᱚ ᱪᱚᱯ ᱟᱨ ᱥᱤᱸᱜᱟᱲᱟ᱾ ᱛᱤ ᱥᱟᱵ ᱢᱮ, ᱛᱤ ᱥᱟᱵ ᱢᱮ᱾ ᱟᱨ ᱚᱱᱟ ᱫᱚ ᱵᱟᱝ, ᱚᱱᱟ ᱫᱚ ᱵᱟᱝ, ᱞᱟᱛᱟᱨ ᱫᱚ ᱵᱟᱝ᱾ ᱚᱸᱰᱮ ᱵᱷᱤᱛᱤᱨ ᱨᱮᱱᱟᱜ᱾ ᱱᱚᱣᱟ ᱜᱮ ᱛᱤ ᱛᱮ ᱨᱟᱠᱟᱵ ᱢᱮ᱾ ᱵᱟᱹᱵᱩ ᱵᱟᱭ ᱡᱚᱢ ᱫᱟᱲᱮᱭᱟᱜ ᱠᱟᱱᱟ, ᱱᱚᱜᱼᱚᱭ ᱪᱟᱢᱚᱪ ᱛᱮ ᱵᱟᱭ ᱨᱟᱠᱟᱵ ᱫᱟᱲᱮᱭᱟᱜ ᱠᱟᱱᱟ, ᱢᱤᱥᱴᱤ ᱡᱚᱢ ᱫᱟᱭ, ᱥᱤᱸᱜᱟᱲᱟ ᱡᱚᱢ ᱫᱟᱭ᱾ ᱵᱟᱠᱚ ᱦᱟᱞᱟᱝᱟ, ᱵᱩᱡᱩᱨ ᱫᱚ ᱵᱟᱠᱚ ᱦᱟᱞᱟᱝᱟ᱾ ᱵᱩᱡᱩᱨᱟᱜ ᱵᱟᱠᱚ ᱦᱟᱞᱟᱝᱟ, ᱚᱛ ᱨᱮᱱᱟᱜ ᱵᱟᱠᱚ ᱦᱟᱞᱟᱝᱟ, ᱱᱚᱝᱨᱟ ᱜᱮᱭᱟ ᱥᱮ᱾ ᱪᱟᱢᱚᱪ ᱛᱮ ᱢᱤᱥᱴᱤ ᱵᱟᱭ ᱡᱚᱢ ᱫᱟᱲᱮᱭᱟᱜ ᱠᱟᱱᱟ, ᱛᱚ ᱚᱱᱟᱜᱤᱧ ᱠᱮᱪᱟᱜ ᱟᱭ ᱠᱟᱱᱟ᱾ ᱚᱱᱠᱟ ᱫᱚ ᱵᱟᱝ, ᱤᱭᱟᱹ ᱨᱟᱠᱟᱵ ᱢᱮ, ᱨᱟᱠᱟᱵ ᱢᱮ᱾ ᱞᱚᱞᱚ ᱞᱚᱞᱚ ᱪᱚᱯ, ᱥᱤᱸᱜᱟᱲᱟ᱾ ᱚᱱᱟ ᱠᱚᱨᱮ ᱥᱮ? ᱦᱮᱸ, ᱦᱮᱸ, ᱦᱮᱸ᱾ ᱠᱟᱹᱴᱤᱡ ᱡᱚᱢ ᱢᱮ, ᱪᱤᱠᱟᱹᱭ ᱡᱚᱢ ᱢᱮ᱾ ᱜᱮᱞᱟᱥ ᱫᱚ ᱫᱟᱜ ᱠᱚᱭ ᱢᱮ᱾ গ্লাসে জল দিয়ে দিন। ᱱᱚᱜᱼᱚᱭ ᱨᱩᱢ ᱞᱮ ᱨᱩᱣᱟᱹᱲ ᱦᱮᱡ ᱮᱱᱟ ᱟᱨ ᱵᱟᱡᱟᱨ ᱨᱮ ᱢᱟᱱᱮ ᱥᱮᱨᱚᱠᱚᱢ ᱫᱚ ᱪᱮᱫ ᱦᱚᱸ ᱵᱟᱝ, ᱛᱚ ᱵᱟᱹᱵᱩᱣᱟᱜ ᱵᱟᱨᱛᱷᱰᱮ ᱥᱮᱴᱮᱨᱚᱜ ᱠᱟᱱ ᱛᱟᱭᱟ, ᱛᱚ ᱠᱮᱠ ᱚᱰᱟᱨ ᱜᱮᱞᱮ ᱥᱮᱱ ᱞᱮᱱ ᱛᱟᱦᱮᱸᱜᱼᱟ᱾ ᱟᱨ ᱞᱟᱦᱟᱨᱮ ᱵᱟᱢ ᱚᱰᱟᱨ ᱞᱮᱠᱷᱟᱱ ᱛᱚ ᱥᱚᱢᱚᱭ ᱨᱮ ᱵᱟᱝ ᱧᱟᱢᱚᱜᱼᱟ, ᱛᱚ ᱚᱱᱟ ᱠᱷᱟᱹᱛᱤᱨ ᱜᱮ ᱞᱟᱦᱟᱨᱮ ᱚᱰᱟᱨ ᱦᱩᱭᱱᱟ᱾ ᱟᱨ ᱞᱟᱹᱭ ᱟᱯᱮ ᱜᱤᱭᱟᱹᱧ ᱦᱟᱸᱜ ᱛᱤᱥ ᱛᱟᱭ, ᱛᱚ ᱮᱠᱷᱚᱱᱳ ᱫᱮᱨᱤ ᱜᱮᱭᱟ, ᱛᱚ ᱟᱨ 2-3 ᱫᱤᱱ ᱯᱚᱨᱮ ᱦᱟᱸᱜ, ᱛᱚ ᱴᱷᱤᱠ ᱜᱮᱭᱟ ᱛᱚᱵᱮ᱾ ᱛᱚ ᱤᱥᱤᱱ ᱵᱟᱥᱟᱝ ᱮᱫᱟ, ᱛᱚ ᱫᱟᱠᱟ ᱫᱚᱧ ᱤᱥᱤᱱ ᱦᱩᱭᱞᱟᱹᱣ ᱠᱟᱫᱟ, ᱱᱚᱜᱼᱚᱭ ᱵᱤᱞᱤᱧ ᱩᱛᱩᱭᱮᱫᱟ᱾ ᱛᱚ ᱵᱟᱨᱭᱟ ᱜᱮ ᱵᱤᱞᱤᱧ ᱩᱛᱩᱭᱮᱫᱟ, ᱵᱟᱹᱵᱩ ᱫᱚ ᱩᱛᱩᱣᱟᱜ ᱵᱟᱭ ᱡᱚᱢᱟ, ᱛᱚ ᱩᱱᱤ ᱫᱚ ᱦᱟᱸᱜ ᱵᱷᱟᱹᱡᱤᱭᱟᱭᱤᱧ ᱦᱟᱸᱜ, ᱛᱚ ᱫᱚᱦᱚ ᱠᱟᱫᱮᱭᱟᱹᱧ ᱢᱤᱫᱴᱮᱱ᱾ ᱛᱚ ᱱᱚᱜᱼᱚᱭ ᱵᱤᱞᱤ ᱩᱛᱩ ᱤᱥᱤᱱ ᱟᱠᱟᱱ ᱛᱤᱧᱟ᱾ ᱛᱚ ᱨᱮᱰᱤᱭᱮᱱᱟ ᱵᱤᱞᱤ ᱩᱛᱩ᱾ ᱴᱷᱤᱠ ᱜᱮᱭᱟ ᱛᱚᱵᱮ᱾ ᱵᱟᱨᱥᱤᱧ ᱯᱮ ᱢᱟᱦᱟ ᱫᱚ ᱢᱟᱱᱮ ᱢᱚᱥᱞᱟ ᱠᱚ ᱵᱟᱞᱮ ᱡᱚᱢ ᱦᱟᱛᱟᱲᱮᱫ ᱛᱟᱦᱮᱸᱜᱼᱟ᱾ ᱛᱚ ᱵᱟᱨᱥᱤᱧ, ᱢᱟᱱᱮ ᱪᱮᱫ ᱤᱧ ᱞᱟᱹᱭᱟ, ᱵᱟᱨᱥᱤᱧ ᱞᱟᱦᱟ ᱜᱮ ᱢᱤᱫᱴᱟᱝ ᱟᱞᱮ ᱵᱚᱝᱥᱚ ᱨᱤᱱᱤᱡ ᱠᱚᱲᱟ ᱢᱟᱱᱮ ᱵᱚᱸᱜᱟ ᱛᱟᱞᱟᱭᱮᱱᱟᱭ᱾ ᱛᱚ ᱩᱱᱤᱭᱟᱜ ᱢᱟᱱᱮ ᱠᱟᱹᱢᱤ ᱠᱚ ᱦᱩᱭᱩᱜ ᱠᱟᱱ ᱛᱟᱭᱟ, ᱛᱮᱞ ᱱᱟᱦᱟᱱ ᱠᱚ, ᱛᱮᱞ ᱱᱟᱦᱟᱱ ᱵᱟᱝ ᱦᱩᱭ ᱞᱮᱱᱠᱷᱟᱱ ᱢᱟ ᱚᱱᱠᱟ ᱡᱚᱢ ᱵᱟᱝ ᱜᱟᱱᱚᱜᱼᱟ ᱥᱮ, ᱥᱚ ᱥᱤᱬᱤᱡ ᱛᱟᱢ, ᱢᱟᱱᱮ ᱚᱱᱠᱟ ᱡᱚᱢ ᱦᱩᱭᱩᱜ ᱠᱟᱱ ᱛᱟᱦᱮᱸᱜᱼᱟ ᱡᱟᱦᱟᱱᱟᱜ ᱚᱱᱠᱟ ᱟᱨᱠᱤ ᱥᱤᱫᱽᱫᱚ ᱢᱤᱫᱽᱫᱚ ᱢᱟᱱᱮ ᱡᱚᱢ ᱜᱟᱱᱚᱜ ᱢᱟ ᱟᱨᱠᱤ᱾ ᱛᱚ ᱱᱚᱝᱠᱟ ᱢᱚᱥᱞᱟ ᱥᱮ ᱥᱤᱬᱤᱡ ᱠᱚ ᱱᱚᱝᱠᱟ ᱵᱟᱝ ᱡᱚᱢ ᱜᱟᱱᱚᱜ ᱠᱟᱱ ᱛᱟᱦᱮᱸᱜᱼᱟ᱾ ᱟᱫᱚ ᱚᱱᱟ ᱠᱷᱟᱹᱛᱤᱨ ᱜᱮ ᱱᱚᱜᱼᱚᱭ ᱛᱮᱦᱮᱧ ᱫᱚ ᱵᱤᱞᱤ ᱞᱮ ᱟᱹᱜᱩ ᱠᱟᱜᱼᱟ, ᱡᱤᱞ ᱦᱟᱹᱠᱩ ᱫᱚ ᱮᱠᱷᱚᱱᱳ ᱟᱹᱣᱨᱤ ᱞᱮ ᱡᱚᱢᱟ᱾ ᱛᱚ ᱜᱟᱯᱟ ᱢᱮᱭᱟᱝ ᱠᱷᱚᱱᱟᱜ ᱫᱚ ᱡᱚᱢ ᱜᱟᱱᱚᱜᱼᱟ ᱦᱟᱸᱜ᱾ ᱛᱚ ᱛᱮᱦᱮᱧ ᱠᱟᱹᱢᱤ ᱦᱩᱭ ᱠᱟᱱ ᱛᱟᱭᱟ ᱚᱞᱨᱮᱰᱤ ᱮᱱᱟᱝ ᱫᱚ᱾ ᱛᱚ ᱛᱤᱠᱤᱱ ᱜᱮᱠᱚ ᱠᱟᱹᱢᱤ ᱠᱟᱜᱼᱟ ᱟᱨ ᱟᱹᱭᱩᱵ ᱠᱷᱚᱱᱟᱜ ᱫᱚ ᱡᱚᱢ ᱜᱟᱱᱚᱜᱼᱟ ᱞᱟᱹᱭ ᱫᱟᱠᱚ ᱚᱱᱠᱟ᱾ ᱟᱨ ᱚᱱᱟ ᱠᱷᱟᱹᱛᱤᱨ ᱜᱮ ᱵᱤᱞᱤ ᱞᱮ ᱟᱹᱜᱩ ᱠᱟᱜᱼᱟ᱾ ᱟᱫᱚ ᱡᱤᱞ ᱦᱟᱹᱠᱩ ᱠᱚᱫᱚ ᱵᱟᱝᱟ, ᱛᱚ ᱯᱚᱨᱮ ᱛᱮ ᱦᱟᱸᱜ ᱡᱤᱞ ᱦᱟᱹᱠᱩ ᱫᱚ ᱡᱚᱢ ᱦᱩᱭᱩᱜ ᱜᱮᱭᱟ ᱦᱟᱸᱜ᱾ ᱩᱱ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱛᱚ ᱢᱤᱫᱴᱟᱝ ᱦᱚᱲ ᱡᱩᱫᱤ ᱱᱚᱝᱠᱟ ᱢᱟᱱᱮ ᱠᱚᱢ ᱵᱚᱭᱮᱥ ᱨᱮ ᱵᱚᱸᱜᱟ ᱛᱟᱞᱟᱜᱼᱟ, ᱡᱟᱦᱟᱸᱭ ᱜᱮ ᱠᱷᱟᱨᱟᱯ ᱫᱚ ᱵᱩᱡᱷᱟᱹᱜ ᱜᱮᱭᱟ᱾ ᱛᱚ ᱵᱚᱝᱥᱚ ᱨᱤᱱᱤᱡ ᱠᱟᱱᱟ, ᱟᱞᱮᱭᱟᱜ ᱵᱚᱝᱥᱚ ᱨᱤᱱᱤᱡ ᱜᱮ᱾ ᱛᱚ ᱪᱤᱠᱟᱹᱭᱟᱢ, ᱟᱫᱚ ᱡᱟ ᱦᱩᱭ ᱠᱟᱱᱟ ᱦᱩᱭ ᱠᱟᱱᱟ᱾ ᱛᱚ ᱴᱷᱤᱠ ᱜᱮᱭᱟ, ᱩᱛᱩ ᱫᱟᱠᱟ ᱦᱩᱭᱩᱜ ᱠᱟᱱᱟ, ᱵᱟᱹᱵᱩ ᱛᱟᱹᱠᱤᱱ ᱩᱱᱠᱤᱱ ᱯᱟᱲᱦᱟᱜ ᱠᱟᱱᱟ᱾ ᱟᱨ ᱱᱤᱛᱚᱜ ᱫᱚ 8ᱴᱟ ᱜᱟᱱ ᱵᱟᱡᱟᱣ ᱠᱟᱱᱟ, ᱵᱟᱹᱵᱩ ᱛᱤᱠᱤᱱ ᱵᱟᱭ ᱡᱟᱹᱯᱤᱫ ᱠᱟᱫᱟ, ᱟᱨ ᱞᱚᱜᱚᱱ ᱞᱚᱜᱚᱱ ᱵᱟᱹᱧ ᱤᱥᱤᱱ ᱞᱮᱠᱷᱟᱱ ᱩᱱᱤ ᱦᱚᱸ ᱡᱟᱹᱯᱤᱫᱟᱭ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱢᱟ ᱛᱚᱵᱮ ᱱᱚᱝᱠᱟ ᱜᱮ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ ᱵᱟᱭ, ᱡᱚᱛᱚ ᱜᱮ ᱥᱟᱹᱜᱩᱱ᱾